ᱟᱢ ᱢᱚᱡᱽ ᱛᱟᱦᱮᱱ ᱞᱟᱹᱜᱤᱫ ᱟᱢᱟᱜ ᱵᱩᱫᱽᱫᱷᱤ ᱞᱮᱠᱟ ᱪᱟᱞᱟᱜ ᱢᱮ, ᱪᱮᱫᱟᱜ ᱥᱮ ᱟᱢᱟᱜ ᱢᱮᱫ ᱫᱟᱜ ᱡᱚᱫ ᱞᱟᱹᱜᱤᱫ ᱫᱚ ᱮᱴᱟᱜ ᱦᱚᱲ ᱵᱟᱠᱚ ᱦᱤᱡᱩᱜᱼᱟ᱾ ᱯᱟᱭᱥᱟ ᱟᱨ ᱫᱩᱞᱟᱹᱲ ᱵᱟᱱᱟᱨ ᱜᱮ ᱟᱹᱰᱤ ᱢᱩᱞᱞᱚᱵᱟᱱ ᱡᱤᱱᱤᱥ ᱠᱟᱱᱟ, ᱢᱮᱱᱠᱷᱟᱱ ᱱᱚᱣᱟ ᱠᱤᱱ ᱢᱚᱫᱽᱫᱷᱮ ᱨᱮ ᱟᱹᱰᱤᱜᱟᱱ ᱯᱷᱟᱨᱟᱠ ᱢᱮᱱᱟᱜᱼᱟ᱾ ᱯᱟᱭᱥᱟ ᱠᱷᱟᱹᱛᱤᱨ ᱟᱹᱰᱤ ᱢᱚᱡᱽ ᱦᱚᱲ ᱠᱚ ᱵᱟᱹᱲᱤᱡᱚᱜᱼᱟ ᱟᱨ ᱫᱩᱞᱟᱹᱲ ᱠᱷᱟᱹᱛᱤᱨ ᱟᱹᱰᱤ ᱵᱟᱹᱲᱤᱡ ᱦᱚᱲ ᱠᱚ ᱢᱚᱡᱚᱜᱼᱟ᱾ ᱚᱠᱚᱭ ᱛᱤᱱᱟᱹᱜ ᱟᱲᱟᱝ ᱠᱟᱛᱮ ᱮ ᱞᱟᱸᱫᱟᱭᱟ, ᱩᱱᱤᱭᱟᱜ ᱠᱚᱥᱴᱚ ᱫᱚ ᱩᱱᱟᱹᱜ ᱜᱮ ᱰᱷᱮᱨᱟ᱾ ᱟᱨ ᱚᱠᱚᱭᱟᱜ ᱨᱟᱜ ᱨᱮᱱᱟᱜ ᱟᱲᱟᱝ ᱵᱟᱝ ᱛᱟᱦᱮᱱᱟ, ᱩᱱᱤᱭᱟᱜ ᱞᱮᱠᱟᱱ ᱠᱚᱥᱴᱚ ᱫᱚ ᱚᱠᱚᱭᱟᱜ ᱦᱚᱸ ᱵᱟᱝ ᱛᱟᱦᱮᱱᱟ᱾ ᱯᱷᱮᱥᱵᱩᱠ ᱫᱚ ᱟᱹᱰᱤ ᱚᱫᱽᱵᱷᱩᱛ ᱡᱤᱱᱤᱥ ᱠᱟᱱᱟ, ᱪᱮᱫᱟᱜ ᱥᱮ ᱚᱯᱚᱨᱤᱪᱤᱛᱚ ᱦᱚᱲ ᱯᱷᱨᱮᱱᱰ ᱞᱤᱥᱴ ᱨᱮᱠᱚ ᱛᱟᱦᱮᱱᱟ, ᱢᱮᱱᱠᱷᱟᱱ ᱯᱚᱨᱤᱪᱤᱛᱚ ᱦᱚᱲ ᱵᱞᱚᱠ ᱞᱤᱥᱴ ᱨᱮᱠᱚ ᱛᱟᱦᱮᱱᱟ᱾ ᱢᱤᱫ ᱦᱚᱲ ᱵᱟᱹᱜᱤ ᱠᱟᱛᱮ ᱮᱴᱟᱜ ᱦᱚᱲ ᱨᱟᱹᱥᱠᱟᱹ ᱚᱪᱚ ᱫᱚ ᱫᱩᱞᱟᱹᱲ ᱫᱚ ᱵᱟᱝ ᱠᱟᱱᱟ, ᱚᱱᱟ ᱫᱚ ᱵᱮᱭᱢᱟᱱᱤ ᱠᱟᱱᱟ᱾ ᱚᱠᱟ ᱯᱩᱱᱭᱟ ᱡᱤᱱᱤᱥ ᱛᱤᱥ ᱦᱚᱸ ᱵᱟᱢ ᱨᱩᱣᱟᱹᱲ ᱫᱟᱲᱮᱭᱟᱜᱼᱟ, ᱚᱱᱟ ᱫᱚ ᱦᱩᱭᱩᱜ ᱠᱟᱱᱟ, ᱢᱤᱫᱴᱟᱝ, ᱟᱜ ᱠᱷᱚᱱ ᱩᱰᱩᱠ ᱟᱠᱟᱱ ᱥᱟᱨ, ᱫᱚᱥᱟᱨ, ᱢᱚᱪᱟ ᱠᱷᱚᱱ ᱩᱰᱩᱠ ᱟᱠᱟᱱ ᱠᱟᱛᱷᱟ, ᱛᱮᱥᱟᱨ, ᱯᱟᱨᱚᱢ ᱟᱠᱟᱱ ᱚᱠᱛᱚ, ᱟᱨ ᱢᱩᱪᱟᱹᱫ ᱟᱜ ᱦᱩᱭᱩᱜ ᱠᱟᱱᱟ ᱨᱟᱹᱯᱩᱫ ᱟᱠᱟᱱ ᱯᱟᱹᱛᱭᱟᱹᱣ᱾ ᱤᱧᱟᱹᱜ ᱯᱨᱚᱥᱚᱝᱥᱟ ᱫᱚ ᱤᱧ ᱛᱟᱭᱚᱢ ᱨᱮ ᱠᱚᱨᱟᱣ ᱢᱮ, ᱢᱮᱱᱠᱷᱟᱱ ᱤᱧᱟᱹᱜ ᱚᱠᱛᱟ ᱫᱚ ᱤᱧ ᱞᱟᱦᱟ ᱨᱮ ᱠᱚᱨᱟᱣ ᱢᱮ᱾ ᱡᱩᱫᱤ ᱟᱢ ᱥᱟᱹᱨᱤᱢ ᱚᱠᱛᱟᱭᱮᱫ ᱠᱷᱟᱱ, ᱛᱚᱵᱮ ᱤᱧ ᱜᱮ ᱤᱧ ᱛᱮᱧ ᱥᱩᱫᱷᱨᱟᱹᱜᱼᱟ᱾ ᱟᱨ ᱟᱢ ᱡᱩᱫᱤ ᱮᱲᱮᱢ ᱚᱠᱛᱟᱭᱮᱫ ᱠᱷᱟᱱ, ᱛᱚᱵᱮ ᱤᱧ ᱫᱟᱭᱤᱛᱛᱚ ᱦᱟᱛ ᱠᱟᱛᱮ ᱟᱢᱤᱧ ᱥᱩᱫᱷᱨᱟᱹᱣ ᱢᱮᱭᱟ᱾ ᱵᱟᱦᱟ ᱵᱟᱜᱽᱣᱟᱱ ᱨᱮ ᱱᱟᱣᱟ ᱵᱟᱦᱟ ᱯᱷᱩᱴᱟᱹᱣ ᱞᱮᱱᱠᱷᱟᱱ ᱡᱮᱢᱚᱱ ᱢᱟᱨᱮ ᱵᱟᱦᱟ ᱦᱤᱲᱤᱧᱚᱜᱼᱟ, ᱚᱱᱠᱟ ᱜᱮ ᱱᱮᱛᱟᱨ ᱦᱚᱲ ᱱᱟᱣᱟ ᱦᱚᱲᱮ ᱧᱟᱢ ᱞᱮᱠᱷᱟᱡ ᱞᱟᱦᱟᱨᱮᱱ ᱩᱱᱤ ᱯᱨᱤᱭᱚ ᱦᱚᱲᱮ ᱦᱤᱲᱤᱧᱮᱭᱟ᱾ ᱱᱚᱣᱟ ᱫᱷᱟᱹᱨᱛᱤ ᱨᱮᱱ ᱦᱚᱲ ᱫᱚᱠᱚ ᱱᱚᱝᱠᱟᱱ ᱜᱮᱭᱟ᱾ ᱯᱨᱚᱭᱳᱡᱚᱱ ᱢᱮᱴᱟᱣ ᱞᱮᱱᱠᱷᱟᱱ ᱚᱠᱚᱭ ᱦᱚᱸ ᱚᱠᱚᱭᱟᱜ ᱠᱷᱚᱡᱽ ᱵᱟᱠᱚ ᱦᱟᱛᱟᱣᱟ᱾ ᱚᱠᱚᱭ ᱦᱚᱲ ᱡᱚᱛᱚ ᱠᱷᱚᱱ ᱟᱯᱱᱟᱨᱮᱢ ᱢᱚᱱᱮᱭᱮᱭᱟ, ᱩᱱᱤ ᱦᱚᱲ ᱜᱮ ᱡᱚᱛᱚ ᱠᱷᱚᱱ ᱡᱟᱹᱥᱛᱤ ᱠᱚᱥᱴᱚᱭ ᱮᱢᱟᱢᱟ᱾ ᱡᱤᱭᱚᱱ ᱨᱮ ᱢᱚᱡᱽ ᱛᱟᱦᱮᱱᱮᱢ ᱠᱷᱚᱡᱚᱜ ᱠᱟᱱ ᱠᱷᱟᱡ, ᱱᱚᱣᱟ ᱢᱤᱫᱴᱟᱝ ᱠᱟᱹᱢᱤ ᱟᱞᱚᱢ ᱠᱟᱹᱢᱤᱭᱟ᱾ ᱡᱟᱦᱟᱸᱭ ᱟᱹᱰᱤ ᱡᱟᱹᱥᱛᱤ ᱟᱞᱚᱢ ᱫᱩᱞᱟᱹᱲ ᱠᱚᱣᱟ, ᱪᱮᱫᱟᱜ ᱥᱮ ᱚᱱᱟ ᱫᱩᱞᱟᱹᱲ ᱢᱤᱫᱴᱟᱝ ᱱᱟᱯᱟᱭ ᱡᱤᱭᱚᱱᱮ ᱵᱟᱹᱲᱤᱡ ᱪᱟᱵᱟᱭᱟ᱾ ᱚᱱᱟ ᱫᱩᱞᱟᱹᱲ ᱢᱚᱡᱽ ᱛᱟᱦᱮᱱ ᱢᱤᱫᱴᱟᱝ ᱦᱚᱲᱮ ᱯᱟᱜᱽᱞᱟ ᱩᱛᱟᱹᱨᱮᱭᱟ᱾ ᱚᱱᱟ ᱫᱩᱞᱟᱹᱲ ᱞᱟᱸᱫᱟᱣᱟᱛᱮ ᱛᱟᱦᱮᱱ ᱢᱤᱫᱴᱟᱝ ᱦᱚᱲᱮ ᱮᱠᱞᱟ ᱩᱛᱟᱹᱨᱮᱭᱟ᱾ ᱛᱚ ᱵᱚᱭᱦᱟ ᱠᱚ, ᱛᱮᱦᱮᱧ ᱫᱚ ᱱᱚᱰᱮ ᱦᱟᱹᱵᱤᱡ ᱜᱮ᱾ ᱟᱨ ᱟᱯᱮ ᱟᱯᱮᱭᱟᱜ ᱫᱩᱞᱟᱹᱲ ᱪᱮᱫ ᱞᱮᱠᱟᱱᱟ, ᱤᱧ ᱠᱚᱢᱮᱱᱴ ᱨᱮ ᱵᱟᱰᱟᱭ ᱦᱚᱪᱚᱧ ᱛᱟᱵᱚᱱ ᱯᱮ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱚᱛᱚ ᱦᱚᱲ ᱜᱮ ᱱᱟᱯᱟᱭ ᱨᱮ ᱛᱟᱦᱮᱱ ᱛᱟᱵᱚᱱ ᱯᱮ᱾